ᱛᱮ ᱠᱤᱨᱭᱟᱹ ᱦᱚᱸᱧ ᱦᱟᱛᱟᱣ ᱮᱫᱟ, ᱟᱹᱱ ᱞᱮᱠᱟᱛᱮ ᱛᱚᱞ ᱟᱠᱟᱱ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱪᱮᱛᱟᱱ ᱡᱤᱣᱤ ᱜᱟᱹᱦᱤᱨ ᱢᱟᱹᱱ ᱟᱨ ᱢᱟᱱᱚᱛ ᱤᱧ ᱫᱚᱦᱚᱭᱟ᱾ ᱤᱧ ᱫᱚ ᱵᱷᱟᱨᱚᱛ ᱨᱮᱱᱟᱜ ᱥᱟᱢᱟᱱᱤ ᱟᱨ ᱡᱩᱢᱤᱫ ᱨᱩᱠᱷᱤᱭᱟᱹ ᱫᱚᱦᱚ ᱠᱟᱛᱮᱧ ᱪᱟᱞᱟᱜᱼᱟ᱾ ᱯᱚᱥᱪᱤᱢ ᱵᱟᱝᱞᱟ ᱯᱚᱱᱚᱛ ᱨᱮᱱ ᱢᱤᱫ ᱢᱚᱱᱛᱨᱤ ᱞᱮᱠᱟᱛᱮ ᱤᱧᱟᱹᱜ ᱟᱸᱜᱟᱹᱵᱷᱟᱹᱨᱤᱭᱟᱹ ᱠᱚ ᱢᱟᱹᱱ ᱟᱨ ᱱᱤᱪᱷᱨᱟᱹ ᱢᱚᱱᱮᱛᱮᱧ ᱠᱟᱹᱢᱤ ᱯᱩᱨᱟᱹᱣᱟ ᱟᱨ ᱵᱚᱛᱚᱨ ᱥᱮ ᱵᱮᱜᱚᱨ ᱛᱚᱨᱚᱯᱥᱤᱱᱤ ᱥᱮ ᱫᱩᱞᱟᱹᱲ ᱥᱮ ᱦᱟᱞᱟ ᱦᱟᱛᱟᱣ ᱵᱟᱝ ᱢᱚᱱᱮ ᱠᱟᱛᱮ ᱱᱮ ᱦᱚᱲ ᱪᱮᱛᱟᱱ ᱱᱚᱣᱟ ᱥᱚᱝᱵᱤᱫᱷᱟᱱ ᱟᱨ ᱟᱹᱨᱤ ᱢᱟᱱᱟᱣ ᱠᱟᱛᱮ ᱥᱟᱢᱚᱧᱡᱚᱥᱥᱚ ᱫᱚᱦᱚ ᱠᱟᱛᱮ ᱤᱧ ᱠᱟᱹᱢᱤᱭᱟ᱾ ᱱᱚᱣᱟ ᱦᱩᱭᱩᱜ ᱠᱟᱱᱟ ᱳᱰᱤᱥᱟ ᱨᱮᱭᱟᱜ ᱢᱚᱭᱩᱨᱵᱷᱚᱸᱡᱽ ᱰᱤᱥᱴᱨᱤᱠᱴ ᱠᱚᱞᱮᱠᱴᱚᱨ ᱚᱯᱷᱤᱥ ᱴᱷᱮᱱ ᱛᱮᱦᱮᱧ ᱟᱵᱚ ᱟᱹᱫᱤᱵᱟᱹᱥᱤ ᱜᱤᱫᱽᱨᱟᱹ, ᱨᱮᱸᱜᱮᱡ ᱜᱤᱫᱽᱨᱟᱹ, ᱡᱟᱦᱟᱸ ITI ᱨᱮᱠᱚ ᱯᱟᱲᱦᱟᱣ ᱠᱟᱱ ᱛᱟᱦᱮᱸᱫ, ᱩᱱᱠᱩ ᱚᱱᱟ ITI ᱨᱮ ᱩᱛᱤ ᱥᱩᱛᱤ ᱠᱚ ᱫᱟᱞ ᱟᱠᱟᱫ ᱠᱚᱣᱟ᱾ ᱫᱟᱞ ᱫᱚ ᱟᱠᱚᱣᱟᱜ ᱩᱥᱟᱹᱫ ᱛᱟᱦᱮᱸ ᱠᱟᱱᱟ, ᱴᱨᱮᱰ ᱪᱮᱫᱟᱜ ᱯᱮ ᱵᱚᱫᱚᱞᱮᱜᱼᱟ, ᱚᱱᱟ ᱠᱷᱟᱹᱛᱤᱨ ᱠᱚ ᱫᱟᱞ ᱟᱠᱟᱫ ᱠᱚᱣᱟ᱾ ᱟᱯᱮ ᱯᱮ ᱧᱮᱞᱟ, ᱛᱮᱦᱮᱧ ᱟᱠᱚ ᱠᱷᱟᱱᱛᱟ ᱵᱮᱜᱽ ᱥᱟᱵ ᱠᱟᱛᱮ ᱠᱚ ᱦᱮᱡ ᱟᱠᱟᱱᱟ, ᱨᱮᱦᱟ ᱨᱮᱠᱚ ᱫᱩᱲᱩᱵ᱾ ତୁ ଇଆଡ଼େ ଚାଲ ବେ। ଫୋନ କର ମୋ ସାମ୍ନାରେ, ମୁଁ ଦେଖିବି। ତୋ ବାପ ଗାଁରେ ଚାକିରି କରୁଥିବ ଟିକେ। ᱵᱟᱵᱟ ᱢᱮᱱᱟᱭᱟ ᱥᱮ ᱵᱟᱝ, ᱮᱢᱟᱭ ᱢᱮᱥᱮ᱾ ᱫᱟᱞᱤᱧ ᱠᱟᱱᱟ, ᱢᱮᱛᱟᱭ ᱢᱮ᱾ ᱚᱲᱟᱜ ᱨᱮ ᱚᱠᱚᱭ ᱢᱮᱱᱟᱭᱟ? ᱞᱟᱹᱭ ᱢᱮ, ᱫᱟᱞᱤᱧ ᱠᱟᱱᱟ᱾ ᱫᱮᱱ ᱱᱚᱰᱮ, ᱫᱮᱱ ᱱᱚᱰᱮ, ᱱᱚᱰᱮ ᱥᱮ᱾ ᱞᱟᱹᱭ ᱢᱮ, ᱞᱟᱹᱭ ᱢᱮ ᱥᱮ᱾ ᱟᱸᱡᱚᱢ ᱢᱮ, ᱱᱚᱰᱮ ᱠᱚ ᱫᱟᱞᱤᱧ ᱠᱟᱱᱟ, ᱥᱟᱨᱴᱤᱯᱷᱤᱠᱮᱴ ᱤᱧ ᱤᱫᱤᱭᱮᱫ ᱠᱷᱟᱱ᱾ ᱫᱟᱞᱤᱧ ᱠᱟᱱᱟ ᱠᱚ᱾ ᱥᱟᱨ᱾ ᱦᱳᱭ᱾ ᱥᱟᱨ ᱫᱚ ᱵᱟᱝ ᱠᱟᱱᱟ, ᱥᱟᱨ ᱫᱚ ᱵᱟᱝ ᱠᱟᱱᱟ᱾ ᱪᱮᱫᱟᱜ ᱪᱮᱫ ᱦᱚᱸ ᱯᱟᱲᱦᱟᱣ ᱵᱮ, ᱟᱵᱚ ᱢᱤᱫ ᱦᱚᱲ ᱵᱚᱱ ᱫᱟᱞ ᱦᱚᱪᱚ ᱠᱟᱱᱟ, ᱡᱚᱛᱚ ᱦᱚᱲ ᱵᱚᱱ ᱵᱷᱤᱲᱟ, ᱦᱳᱭ᱾ ᱡᱚᱛᱚ ᱦᱚᱲ ᱵᱚᱱ ᱵᱷᱤᱲᱟ᱾ ᱟᱫᱚ ᱯᱚᱨᱤᱠᱠᱷᱟ, ᱢᱟᱱᱮ ᱥᱟᱨᱴᱤᱯᱷᱤᱠᱮᱴ ᱞᱮ ᱤᱫᱤᱭᱮᱫ ᱠᱷᱟᱱ ᱫᱟᱞᱮ ᱞᱮ᱾ ତୁ ଏଇଠୁ ଆସିବୁ, ସାର୍ଟିଫିକେଟ୍ କଥା ହଉଛୁ ବେ? ସାର୍ଟିଫିକେଟ୍ କଥା ହଉଛୁ? ଆଉ ତୁ କି ପାଇକି ଆଇଛୁ ରେ? ସାର୍, ସେଇ ରୁମ୍ ପିଲା ଗୋଟେ। ହଁ, ଆଉ ଗୋଟେ କାର୍ଡ ହେଲା ସୀମା ପ୍ରସାଦ ବାସ୍କେ କାହିଁ ବେ? ଆଜ୍ଞା। ତୁ କେମିତି ଆଇଛୁ ଏଠି? ସାର୍, ସାର୍ଟିଫିକେଟ୍ ନେଇ। ହଁ, ଯା। ବାପକୁ ଫୋନ କର। ଯା। ଫୋନ କର। ସାର୍ଟିଫିକେଟ ନେବୁ ଯେ? କଲ କରୁଛି। ହଁ, କର ଜଲଦି। କରୁଛି ତ। କର। ᱤᱱᱟᱹ ᱦᱤᱞᱳᱜ ᱫᱚ ᱟᱹᱰᱤ ᱛᱮᱫ ᱠᱚ ᱫᱟᱞ ᱟᱠᱟᱫ ᱞᱮ ᱛᱟᱦᱮᱸᱫ᱾ ᱤᱱᱟᱹ ᱦᱤᱞᱳᱜ ᱫᱚ 1 ᱛᱟᱹᱨᱤᱠᱷ ᱛᱟᱦᱮᱸ ᱞᱮᱱᱟ, ᱡᱟᱦᱟᱸ ᱠᱤ ᱤᱱᱟᱹ ᱦᱤᱞᱳᱜ ᱮᱠᱡᱟᱢ ᱟᱞᱮᱭᱟᱜ ᱛᱟᱦᱮᱸ ᱞᱮᱱᱟ᱾ ᱤᱱᱟᱹ ᱦᱤᱞᱳᱜ ᱴᱨᱮᱰ ᱛᱟᱞᱮ ᱵᱚᱫᱚᱞ ᱟᱠᱟᱱ ᱠᱷᱟᱹᱛᱤᱨ ᱛᱮ ᱟᱞᱮ ᱫᱚ ᱮᱠᱡᱟᱢ ᱞᱮ ᱵᱤᱨᱳᱫᱷᱮᱫ ᱛᱟᱦᱮᱸᱫ, ᱵᱟᱞᱮ ᱮᱢᱮᱫ ᱛᱟᱦᱮᱸᱫ᱾ ᱤᱱᱟᱹ ᱦᱤᱞᱳᱜ ᱚᱱᱠᱟ ᱠᱚ ᱤᱭᱟᱹ ᱠᱮᱫ ᱞᱮᱭᱟ ᱡᱮ ᱯᱩᱨᱟᱹ ᱫᱟᱞ ᱟᱛᱮᱫ ᱠᱚ ᱢᱮᱛᱟ ᱞᱮ ᱠᱟᱱᱟ, "ᱟᱯᱮ ᱫᱚ ᱚᱸᱰᱮ ᱜᱮ ᱮᱢ ᱯᱮᱜᱮ, ᱚᱱᱟ ᱴᱨᱮᱰ ᱨᱮᱜᱮ᱾" ᱟᱞᱮ ᱞᱮ ᱢᱟᱱᱟ ᱠᱮᱜᱼᱟ ᱟᱨ ᱵᱟᱞᱮ ᱪᱟᱞᱟᱣ ᱞᱮᱱ ᱜᱮᱭᱟ᱾ ᱚᱱᱟ ᱠᱷᱟᱹᱛᱤᱨ ᱛᱮ ᱡᱟᱹᱥᱛᱤ ᱞᱮᱴ ᱠᱷᱟᱹᱛᱤᱨ ᱛᱮ ᱤᱧᱟᱹᱜ ᱥᱟᱨᱴᱤᱯᱷᱤᱠᱮᱴ ᱦᱚᱸᱠᱚ ᱮᱢᱟᱫᱤᱧ ᱛᱟᱦᱮᱸᱫ ᱟᱨ ᱦᱳᱥᱴᱮᱞ ᱠᱷᱚᱱ ᱦᱚᱸᱠᱚ ᱴᱷᱮᱞᱟᱣ ᱩᱰᱩᱠ ᱞᱤᱫᱤᱧᱟ᱾ ᱵᱷᱤᱰᱤᱭᱳ ᱨᱮ ᱧᱮᱞᱚᱜ ᱠᱟᱱ ᱛᱟᱦᱮᱸᱫ 60,000 ᱠᱚ ᱠᱚᱭᱮᱫ ᱯᱮᱭᱟ᱾ ᱦᱚᱸ, ᱚᱱᱠᱟ ᱠᱚ ᱞᱟᱹᱭᱮᱫ ᱛᱟᱦᱮᱸᱫ ᱡᱮ ᱟᱯᱮᱭᱟᱜ ᱢᱤᱫᱴᱟᱝ ᱚᱵᱷᱚᱫᱨᱚ ᱵᱷᱟᱥᱟ ᱨᱮ, ᱟᱹᱰᱤ ᱢᱟᱨᱟᱝ ᱚᱵᱷᱚᱫᱨᱚ ᱵᱷᱟᱥᱟ ᱛᱮᱠᱚ ᱞᱟᱹᱭ ᱠᱮᱜᱼᱟ ᱡᱮ ᱡᱩᱫᱤ ᱟᱯᱮ ᱨᱮᱱ ᱵᱟᱵᱟ ᱠᱚᱣᱟᱜ ᱚᱱᱟ ᱰᱮᱥ ᱢᱮᱱᱟᱜᱼᱟ, ᱵᱩᱡᱷᱟᱹᱣ ᱥᱮ, ᱛᱚᱵᱮ 60,000 ᱴᱟᱠᱟ ᱠᱚ ᱮᱢᱟ ᱟᱨ ᱥᱟᱨᱴᱤᱯᱷᱤᱠᱮᱴ ᱠᱚ ᱤᱫᱤ ᱫᱟᱲᱮᱭᱟᱜ ᱛᱟᱠᱚᱣᱟ᱾ ᱪᱮᱫ ᱠᱚ, ᱪᱮᱫ ᱞᱮᱠᱟ ᱚᱥᱩᱵᱤᱫᱷᱟ ᱦᱩᱭ ᱟᱠᱟᱱᱟ? ᱱᱩᱠᱩ ᱟᱵᱚ ᱟᱹᱫᱤᱵᱟᱹᱥᱤ ᱜᱤᱫᱽᱨᱟᱹ ᱪᱮᱛᱟᱱ ᱨᱮ ᱟᱹᱰᱤᱜᱟᱱ ᱱᱟᱦᱟᱪᱟᱨ ᱦᱩᱭ ᱟᱠᱟᱱᱟ᱾ ᱱᱩᱠᱩ ᱟᱵᱚ ᱢᱤᱫᱴᱟᱝ ᱨᱤᱛᱟᱭᱱᱤ ITI college, ᱡᱟᱦᱟᱸ ᱯᱨᱟᱭᱵᱷᱮᱴ ITI college, ᱟᱵᱚᱨᱮᱱ ᱜᱤᱫᱽᱨᱟᱹ ᱚᱸᱰᱮ ᱠᱚ ᱮᱲᱮ ᱟᱹᱜᱩ ᱟᱠᱟᱫ ᱠᱚᱣᱟ ᱡᱮ ᱵᱤᱱᱟᱹ ᱯᱚᱭᱥᱟ ᱛᱮᱞᱮ ᱯᱟᱲᱦᱟᱣ ᱯᱮᱭᱟ, ᱱᱚᱸᱰᱮ ᱯᱮ ᱯᱟᱲᱦᱟᱣ ᱞᱮᱱᱠᱷᱟᱱ ᱟᱯᱮ ᱱᱚᱸᱰᱮ ᱠᱷᱚᱱᱟᱜ ᱪᱟᱹᱠᱨᱤ ᱞᱮ ᱮᱢᱟ ᱯᱮᱭᱟ᱾ ᱚᱱᱟ ᱟᱥᱟ ᱠᱟᱛᱮ ᱟᱵᱚ ᱟᱹᱫᱤᱵᱟᱹᱥᱤ ᱨᱮᱸᱜᱮᱡ ᱚᱲᱟᱜ ᱨᱮᱱ ᱜᱤᱫᱽᱨᱟᱹ ᱠᱚ ᱦᱮᱡ ᱠᱟᱛᱮ ᱱᱚᱸᱰᱮ ᱠᱚ ᱯᱟᱲᱦᱟᱜ ᱠᱟᱱ ᱛᱟᱦᱮᱸᱫ᱾ ᱩᱱᱠᱩ ᱪᱮᱛᱟᱱ ᱨᱮ ᱟᱹᱰᱤᱜᱟᱱ ᱱᱟᱦᱟᱪᱟᱨ ᱦᱩᱭ ᱟᱠᱟᱱᱟ᱾ ᱩᱱᱠᱩ ᱫᱚ ᱚᱠᱚᱭᱟᱜ ᱯᱷᱤᱴᱟᱨ ᱴᱨᱮᱰ ᱯᱟᱲᱦᱟᱜ ᱠᱟᱱ ᱛᱟᱦᱮᱸᱫ, ᱩᱱᱤᱭᱟᱜ ᱮᱰᱢᱤᱴ ᱠᱟᱨᱰ ᱮᱠᱡᱟᱢ ᱵᱮᱲᱟ ᱠᱚᱫᱚ ᱩᱱᱤᱭᱟᱜ ᱫᱚ ᱤᱞᱮᱠᱴᱨᱤ ᱴᱨᱮᱰ ᱢᱮᱱᱛᱮ ᱦᱮᱡ ᱟᱠᱟᱱᱟ᱾ ᱡᱟᱦᱟᱸᱭ ᱜᱤᱫᱽᱨᱟᱹ ᱯᱷᱤᱴᱟᱨ ᱮ ᱯᱟᱲᱦᱟᱣ ᱠᱚᱜᱼᱟ, ᱩᱱᱤ ᱫᱚ ᱤᱞᱮᱠᱴᱨᱤᱥᱤᱭᱟᱱ ᱨᱮᱱᱟᱜ ᱪᱮᱫ ᱞᱮᱠᱟ ᱯᱚᱨᱤᱠᱠᱷᱟᱭ ᱮᱢ ᱫᱟᱲᱮᱭᱟᱜᱼᱟ? ᱚᱱᱟ ᱠᱷᱟᱹᱛᱤᱨ ᱩᱱᱠᱩ ᱠᱚ ᱠᱚᱢᱯᱞᱮᱱ ᱠᱮᱜᱼᱟ, "ᱥᱟᱨ, ᱟᱞᱮᱭᱟᱜ ᱫᱚ ᱱᱚᱝᱠᱟ ᱫᱚ ᱮᱠᱡᱟᱢ ᱵᱟᱞᱮ ᱮᱢ ᱫᱟᱲᱮᱭᱟᱜᱼᱟ᱾" ᱡᱩᱫᱤ ᱚᱱᱠᱟᱜᱮ ᱠᱤᱪᱷᱤ ᱤᱞᱮᱠᱴᱨᱤ ᱜᱤᱫᱽᱨᱟᱹ ᱦᱚᱸ, ᱩᱱᱠᱩ ᱦᱚᱸ ᱚᱱᱟ ᱯᱷᱤᱴᱟᱨ ᱴᱨᱮᱰ ᱦᱮᱡ ᱟᱠᱟᱱ ᱛᱟᱠᱚᱣᱟ, ᱡᱟᱦᱟᱸ ᱠᱤ ᱩᱱᱠᱩ ᱵᱟᱠᱚ ᱮᱢ ᱫᱟᱲᱮ ᱟᱠᱟᱫ᱾ ᱡᱮᱛᱮ ᱥᱟᱨ ᱠᱚ ᱢᱮᱛᱟ ᱠᱚ ᱛᱟᱦᱮᱸᱫ, "ᱥᱟᱨ, ᱚᱱᱠᱟᱱᱟᱜ ᱟᱞᱮ ᱮᱠᱡᱟᱢ ᱵᱟᱞᱮ ᱮᱢ ᱫᱟᱲᱮᱭᱟᱜᱼᱟ᱾" ᱛᱚ ᱩᱱᱠᱩ ᱡᱮᱛᱮ ᱱᱚᱣᱟ ᱠᱟᱛᱷᱟ ᱠᱚ ᱠᱚᱢᱯᱞᱮᱱ ᱠᱮᱜᱼᱟ, ᱩᱱᱠᱩ ᱯᱨᱤᱱᱥᱤᱯᱟᱞ ᱥᱟᱶᱛᱮ ᱟᱡ ᱨᱮᱱ ᱵᱚᱭᱦᱟ ᱠᱚ ᱜᱩᱱᱰᱟ ᱠᱚ ᱞᱟᱜᱟᱣ ᱠᱟᱛᱮ ᱟᱵᱚᱨᱮᱱ ᱟᱹᱫᱤᱵᱟᱹᱥᱤ ᱜᱤᱫᱽᱨᱟᱹ ᱫᱟᱞ ᱦᱚᱪᱚ ᱟᱠᱟᱫ ᱠᱚᱣᱟ, "ᱡᱩᱫᱤ ᱡᱟᱦᱟᱸᱭ ᱮᱠᱡᱟᱢ ᱯᱮ ᱮᱢ ᱠᱷᱟᱱ ᱮᱢ ᱯᱮ, ᱟᱨ ᱵᱟᱠᱷᱟᱱ ᱱᱚᱸᱰᱮ ᱠᱷᱚᱱᱟᱜ ᱩᱴᱷᱟᱹᱜ ᱯᱮ, ᱟᱨ ᱫᱚᱢ ᱢᱮᱱᱟᱜ ᱛᱟᱯᱮ ᱡᱩᱫᱤ ᱟᱹᱫᱤᱵᱟᱹᱥᱤ ᱜᱤᱫᱽᱨᱟᱹ ᱦᱟᱸᱜ, ᱛᱟᱦᱚᱞᱮ ᱱᱚᱸᱰᱮ 60,000 ᱴᱟᱠᱟ ᱟᱹᱜᱩ ᱠᱟᱛᱮ ᱟᱯᱮ TC ᱤᱫᱤ ᱯᱮ᱾" ᱚᱱᱟ ᱥᱟᱶᱛᱮ ᱟᱵᱚᱨᱮᱱ ᱜᱤᱫᱽᱨᱟᱹ ᱴᱷᱟᱭ ᱴᱷᱟᱭ ᱠᱚ ᱪᱮᱴᱟᱜ ᱟᱠᱟᱫ ᱠᱚᱣᱟ, ᱢᱟᱱᱮ ᱠᱷᱟᱨᱟᱯ ᱵᱷᱟᱥᱟ ᱛᱮᱠᱚ ᱨᱚᱦᱮᱫ ᱟᱠᱟᱫ ᱠᱚᱣᱟ᱾ ᱚᱱᱟᱛᱮ ᱟᱵᱚ ᱛᱮᱦᱮᱧ ᱥᱟᱱᱟᱢ ᱟᱹᱫᱤᱵᱟᱹᱥᱤᱧ ᱱᱮᱦᱚᱨ ᱠᱚᱣᱟ, ᱱᱚᱝᱠᱟ ᱢᱤᱫᱴᱟᱝ ᱢᱚᱭᱩᱨᱵᱷᱚᱸᱡᱽ ᱠᱷᱚᱱᱟᱜ ᱢᱤᱫᱴᱟᱝ ᱨᱟᱥᱴᱨᱚᱯᱚᱛᱤ ᱪᱟᱞᱟᱣ ᱠᱟᱱᱟ, ᱟᱹᱫᱤᱵᱟᱹᱥᱤ ᱠᱩᱲᱤ ᱜᱤᱫᱽᱨᱟᱹ, ᱟᱭᱳ ᱦᱚᱲ, ᱚᱱᱟ ᱡᱤᱞᱟ ᱨᱮ ᱛᱮᱦᱮᱧ ᱡᱩᱫᱤ ᱟᱵᱚ ᱟᱹᱫᱤᱵᱟᱹᱥᱤ ᱱᱚᱝᱠᱟ ᱵᱚᱱ ᱫᱟᱞ ᱦᱚᱪᱚᱜᱼᱟ, ᱛᱟᱦᱚᱞᱮ ᱜᱚᱴᱟ ᱵᱷᱟᱨᱚᱛ ᱡᱟᱠᱟᱛ ᱱᱚᱝᱠᱟ ᱵᱚᱱ ᱫᱟᱞ ᱦᱚᱪᱚᱜᱼᱟ᱾ ᱛᱚ ᱥᱟᱱᱟᱢ ᱟᱹᱫᱤᱵᱟᱹᱥᱤ ᱱᱮᱦᱚᱨ ᱠᱚ ᱱᱚᱰᱮ ᱦᱤᱡᱩᱜ ᱛᱟᱵᱚᱱ ᱯᱮ, ᱱᱩᱠᱩ ᱜᱤᱫᱽᱨᱟᱹ ᱛᱤᱱ ᱵᱷᱳᱨ ᱱᱮᱭᱟᱭ ᱵᱟᱠᱚ ᱧᱟᱢ ᱟᱠᱟᱫ, ᱛᱤᱱ ᱵᱷᱳᱨ ᱱᱩᱠᱩ ᱟᱵᱚ ᱟᱹᱫᱤᱵᱟᱹᱥᱤ ᱜᱤᱫᱽᱨᱟᱹ ᱪᱮᱛᱟᱱ ᱚᱱᱱᱭᱟᱭ ᱚᱛᱛᱟᱪᱟᱨ ᱟᱠᱟᱫ, ᱫᱟᱞ ᱟᱠᱟᱫ ᱠᱚᱣᱟ, ᱩᱱᱠᱩ ᱛᱤᱱ ᱵᱷᱳᱨ ᱵᱟᱠᱚ ᱟᱨᱮᱥᱴᱚᱜᱼᱟ, ᱤᱱ ᱵᱷᱳᱨ ᱟᱵᱚ ᱱᱩᱠᱩ ᱜᱤᱫᱽᱨᱟᱹ ᱱᱚᱰᱮ ᱵᱚᱱ ᱜᱚᱲᱚ ᱟᱠᱚᱣᱟ᱾ ᱟᱨ ᱤᱱ ᱵᱷᱳᱨ ᱱᱚᱣᱟ ᱢᱚᱭᱩᱨᱵᱷᱚᱸᱡᱽ ᱥᱟᱨᱟ ᱟᱱᱫᱳᱞᱚᱱ ᱦᱩᱭᱩᱜᱼᱟ ᱢᱮᱱᱛᱮ ᱟᱞᱮ ᱢᱟᱥᱟ ᱟᱥᱢᱤ ᱯᱟᱦᱴᱟ ᱠᱷᱚᱱᱟᱜ ᱥᱟᱱᱟᱢ ᱦᱚᱲ᱾ ᱟᱹᱞᱤᱧᱟᱜ ᱧᱩᱛᱩᱢ ᱫᱩᱞᱟᱨᱟᱢ ᱢᱩᱨᱢᱩ, ᱡᱮᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ, ᱵᱚᱰᱥᱟᱭ ᱠᱳᱚᱨᱰᱤᱱᱮᱴᱚᱨ ᱠᱟᱱᱟᱞᱤᱧ᱾ ᱟᱨ ᱱᱚᱰᱮ ᱱᱩᱠᱩ ᱵᱟᱹᱵᱩ ᱜᱤᱫᱽᱨᱟᱹ ᱠᱚ ᱫᱩᱲᱩᱵ ᱮᱱᱟ ᱠᱚᱞᱮᱠᱴᱚᱨ ᱚᱯᱷᱤᱥ ᱥᱟᱢᱱᱟ ᱨᱮ, ᱪᱮᱫ ᱞᱮᱠᱟ? ᱛᱚ ᱠᱟᱛᱷᱟ ᱦᱩᱭᱩᱜ ᱠᱟᱱᱟ, ᱱᱩᱠᱩ ᱫᱚ ᱦᱟᱱᱮ ITI ᱜᱤᱫᱽᱨᱟᱹ ᱠᱟᱱᱟ ᱠᱚ᱾ ᱚᱠᱟ ᱠᱤ ᱠᱚ ᱢᱮᱛᱟᱜ ᱠᱟᱱᱟ ᱟᱵᱚ ᱦᱟᱱᱮ ᱪᱟᱞᱟᱣᱮᱱ 1 ᱛᱟᱹᱨᱤᱠᱷ, ᱟᱠᱚ ᱨᱤᱛᱟᱹᱭᱱᱤ ITI ᱨᱮᱱ ᱜᱤᱫᱽᱨᱟᱹ ᱠᱟᱱᱟ ᱠᱚ᱾ ᱮᱱ ᱦᱤᱞᱳᱜ ᱟᱠᱚ 1 ᱛᱟᱹᱨᱤᱠᱷ ᱦᱤᱞᱳᱜ ᱡᱟᱦᱟᱸ ᱟᱠᱚᱣᱟᱜ ᱯᱚᱨᱤᱠᱠᱷᱟ ᱯᱨᱮᱠᱴᱤᱠᱟᱞ ᱢᱮᱱᱟᱜ ᱠᱷᱟᱹᱛᱤᱨ ᱛᱮ ᱟᱠᱚ ᱠᱚ ᱦᱮᱡ ᱞᱮᱱᱟ ᱯᱨᱤᱱᱥᱤᱯᱟᱞ ᱴᱷᱮᱱ᱾ ᱛᱚ ᱯᱨᱤᱱᱥᱤᱯᱟᱞ ᱩᱱᱠᱩᱣᱟᱜ, ᱟᱠᱚᱣᱟᱜ ᱚᱠᱟ ᱚᱠᱟ ᱴᱨᱮᱰ ᱨᱮᱱ ᱜᱤᱫᱽᱨᱟᱹ ᱡᱚᱛᱚ ᱴᱳᱴᱟᱞ ᱩᱞᱴᱟᱹ ᱯᱟᱞᱴᱟ ᱠᱟᱛᱮ ᱟᱠᱚ ᱴᱨᱮᱰ ᱮᱰᱢᱤᱴ ᱠᱟᱨᱰ ᱮᱢ ᱟᱠᱟᱫ ᱠᱚᱣᱟ, ᱡᱟᱦᱟᱸ ᱯᱚᱨᱤᱠᱠᱷᱟ ᱩᱱᱠᱩ ᱜᱤᱫᱽᱨᱟᱹ ᱵᱟᱠᱚ ᱮᱢ ᱫᱟᱲᱮᱭᱟᱜᱼᱟ᱾ ᱚᱱᱟ ᱤᱫᱤ ᱠᱟᱛᱮ ᱯᱨᱤᱱᱥᱤᱯᱟᱞ ᱴᱷᱮᱱ ᱠᱚ ᱠᱚᱢᱯᱞᱮᱱ ᱠᱮᱫ ᱠᱷᱟᱹᱛᱤᱨ ᱛᱮ ᱟᱫᱚ ᱩᱱᱤ ᱯᱨᱤᱱᱥᱤᱯᱟᱞ ᱵᱚᱠᱚᱛ ᱠᱚᱲᱟ ᱢᱮᱱ ᱠᱮᱜᱼᱟ, "ᱟᱯᱮ ᱫᱚ ᱱᱚᱰᱮ ᱚᱞᱚᱜ ᱯᱮ ᱦᱮᱡ ᱟᱠᱟᱱᱟ ᱥᱮ ᱦᱟᱱᱟ ᱱᱟᱣᱟ?" ᱢᱮᱱ ᱠᱟᱛᱮ ᱩᱱᱠᱩ ᱫᱚ ᱵᱤᱵᱷᱤᱱᱱᱚ ᱯᱨᱚᱠᱟᱨ ᱢᱟᱱᱮ ᱟᱹᱫᱤᱵᱟᱹᱥᱤ ᱚᱥᱯᱨᱤᱥᱥᱚ ᱵᱷᱟᱥᱟ ᱛᱮ ᱮᱢᱟᱱ ᱛᱮᱢᱟᱱ ᱨᱚᱲ ᱠᱟᱛᱮ ᱩᱱᱠᱩ ᱫᱚ ᱫᱟᱞ ᱟᱠᱟᱫ ᱠᱚᱣᱟ, ᱟᱹᱰᱤ ᱡᱳᱨᱮ ᱫᱟᱞ ᱟᱠᱟᱫ ᱠᱚᱣᱟ᱾ ᱡᱟ ᱯᱷᱚᱞ ᱠᱤ ᱩᱱᱠᱩ ᱛᱮᱦᱮᱧ ᱩᱱᱠᱩ ᱜᱤᱫᱽᱨᱟᱹ ᱛᱷᱟᱱᱟ ᱨᱮ ᱪᱟᱞᱟᱣ ᱠᱟᱛᱮ ᱠᱚ FIR ᱟᱠᱟᱫᱼᱟ᱾ ᱟᱨ ᱩᱱᱤ ᱱᱟᱦᱟᱜ ᱚᱠᱚᱭ ᱯᱨᱤᱱᱥᱤᱯᱟᱞ ᱵᱚᱠᱚᱛ ᱠᱚᱲᱟ, ᱩᱱᱤᱭᱟᱜ ᱧᱩᱛᱩᱢ ᱨᱮᱠᱚ FIR ᱟᱠᱟᱫᱼᱟ᱾ ᱮᱵᱚᱝ ᱚᱸᱰᱮ ᱠᱷᱚᱱ FIR ᱮᱢ ᱠᱟᱛᱮ ᱛᱟᱲᱟᱢ ᱛᱟᱲᱟᱢ ᱛᱮ ᱠᱚᱞᱮᱠᱴᱚᱨ ᱚᱯᱷᱤᱥ ᱨᱮ ᱛᱮᱦᱮᱧ ᱫᱷᱟᱨᱱᱟ ᱦᱮᱡ ᱮᱢᱚᱜ ᱠᱚ ᱫᱩᱲᱩᱵ ᱟᱠᱟᱱᱟ ᱛᱮᱦᱮᱧ ᱱᱚᱣᱟ ᱥᱟᱢᱱᱟ ᱨᱮ᱾ ᱟᱵᱚᱣᱟᱜ ᱫᱟᱹᱵᱤ ᱛᱟᱡ ᱪᱮᱫ ᱛᱟᱦᱮᱸ ᱛᱚᱵᱮ ᱠᱟᱱᱟ? ᱢᱟᱲᱟᱝ ᱥᱮᱫ ᱟᱵᱚᱣᱟᱜ ᱫᱟᱹᱵᱤ ᱛᱟᱦᱮᱱ ᱠᱟᱱᱟ, ᱱᱩᱠᱩ ᱜᱤᱫᱽᱨᱟᱹ ᱛᱮ ᱱᱩᱱᱟᱹᱝ ᱡᱷᱟᱹᱞ ᱠᱷᱚᱱ ᱦᱮᱡ ᱠᱟᱛᱮ ᱟᱠᱚ ᱯᱚᱨᱤᱠᱠᱷᱟ ᱠᱚ ᱢᱤᱫ ᱥᱮᱨᱢᱟ ᱡᱟᱠ ᱟᱠᱚ ᱴᱳᱴᱟᱞ ᱯᱚᱨᱤᱠᱠᱷᱟ ᱵᱟᱠᱚ ᱮᱢ ᱫᱟᱲᱮᱭᱟᱫᱼᱟ᱾ ᱛᱚᱵᱮ ᱯᱨᱮᱠᱴᱤᱠᱟᱞ ᱛᱟᱦᱮᱸ ᱠᱟᱱ ᱛᱟᱠᱚᱣᱟ ᱮᱵᱚᱝ ᱚᱱᱱᱟᱱᱚ ᱯᱚᱨᱤᱠᱠᱷᱟ ᱠᱚᱦᱚᱸ ᱛᱟᱦᱮᱸ ᱠᱟᱱᱟ, ᱚᱱᱟ ᱴᱳᱴᱟᱞ ᱵᱟᱹᱛᱤᱞ ᱮᱱ ᱛᱟᱠᱚᱣᱟ᱾ ᱛᱚᱵᱮ ᱟᱠᱚᱣᱟᱜ ᱵᱷᱚᱵᱤᱥᱥᱚᱛ ᱨᱮ ᱟᱠᱚᱣᱟᱜ ᱡᱮ ᱵᱷᱚᱵᱤᱥᱥᱚᱛ ᱛᱟᱦᱮᱱ ᱠᱟᱱ ᱛᱟᱠᱚᱣᱟ, ᱚᱱᱟ ᱛᱮᱦᱮᱧ ᱢᱟᱱᱮ ᱧᱩᱛ ᱨᱮ ᱵᱟᱝ ᱟᱨ ᱵᱟᱝ ᱵᱷᱚᱵᱤᱥᱥᱚᱛ ᱱᱚᱥᱴᱚᱜ ᱠᱟᱱ ᱛᱟᱠᱚᱣᱟ᱾ ᱠᱚᱞᱮᱠᱴᱚᱨ ᱴᱷᱮᱱ ᱱᱚᱣᱟ ᱫᱟᱹᱵᱤ ᱮᱢ ᱟᱠᱟᱱᱟ ᱮᱵᱚᱝ ᱟᱜᱟᱢ ᱫᱤᱱ ᱨᱮ ᱱᱚᱣᱟ ᱨᱮᱭᱟᱜ ᱩᱱᱠᱩ ᱟᱠᱚᱣᱟᱜ ᱚᱠᱟ ᱞᱮᱠᱟᱨᱮ ᱟᱠᱚᱣᱟᱜ ᱵᱷᱚᱵᱤᱥᱥᱚᱛ ᱠᱚ ᱧᱟᱢ ᱨᱩᱣᱟᱹᱲᱟ, ᱚᱱᱟ ᱵᱟᱵᱚᱫ ᱛᱮ ADM ᱴᱷᱮᱱ ᱥᱟᱠᱷᱭᱟᱛᱠᱟᱨ ᱨᱮᱱᱟᱜ ᱪᱟᱞᱟᱜ ᱠᱟᱱᱟ ᱵᱚᱱ᱾ ᱟᱵᱚ ᱡᱮᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱟᱵᱚ ᱱᱩᱠᱩ ᱜᱤᱫᱽᱨᱟᱹ ᱠᱚ ᱥᱟᱞᱟᱜ ᱛᱮ᱾ ᱟᱸᱡᱚᱢ᱾ ᱫᱟᱞ ᱟᱠᱟᱫ ᱠᱚᱣᱟ, ᱟᱹᱰᱤ ᱵᱟᱝ ᱴᱷᱤᱠ ᱠᱚ ᱫᱟᱞ ᱟᱠᱟᱫ ᱠᱚᱣᱟ᱾ ᱟᱨ ᱫᱟᱞ ᱫᱟᱞ ᱛᱮ ᱡᱚᱛᱚ ᱠᱚ, ᱟᱫᱷᱟᱱ ᱠᱚᱫᱚ ᱠᱚ ᱚᱠᱟ ᱥᱮᱱ ᱪᱚᱠᱚ ᱯᱷᱮᱨᱟᱨ ᱟᱠᱟᱫ ᱠᱚᱣᱟ᱾ ᱛᱚ ᱚᱱᱟ ᱤᱫᱤ ᱠᱟᱛᱮ ᱛᱮᱦᱮᱧ ᱟᱵᱚ ᱩᱱᱠᱤᱱ ᱱᱟᱦᱟᱜ ᱱᱤᱛᱚᱜ ᱡᱟᱦᱟᱸ ᱟᱸᱡᱚᱢᱚᱜ ᱠᱟᱱᱟ ᱯᱩᱞᱤᱥ ᱱᱤᱛ ᱫᱷᱟᱹᱵᱤᱡ ᱫᱩᱥᱤ ᱠᱚᱠᱚ ᱥᱟᱵ ᱠᱮᱫ ᱠᱚᱣᱟ ᱪᱮ ᱵᱟᱝ? ᱱᱤᱛᱚᱜ ᱵᱟᱨ ᱦᱚᱲ ᱠᱚ ᱟᱨᱮᱥᱴ ᱟᱠᱟᱫ ᱠᱤᱱᱟ, ᱟᱨᱮᱥᱴ ᱠᱟᱛᱮ ᱛᱷᱟᱱᱟ ᱨᱮᱠᱚ ᱫᱚᱦᱚ ᱟᱠᱟᱫ ᱠᱤᱱᱟ᱾ ᱟᱨ ᱱᱤᱛ ᱫᱷᱟᱹᱵᱤᱡ ᱛᱮ ᱱᱟᱦᱟᱜ ᱟᱨ ᱵᱟᱫ ᱵᱟᱹᱠᱤ ᱡᱟᱦᱟᱸ ᱠᱚ ᱫᱩᱥᱤ ᱠᱟᱱᱟ ᱠᱚ, ᱩᱱᱠᱩ ᱠᱚ ᱦᱟᱸᱜ ᱡᱚᱛᱚ ᱠᱚ ᱥᱟᱵ ᱠᱚᱣᱟ᱾ ᱮᱵᱚᱝ ᱱᱚᱣᱟ ᱤᱫᱤ ᱠᱟᱛᱮ ᱟᱨ ᱪᱮᱫ ᱪᱮᱫ ᱮᱠᱥᱚᱱ ᱦᱟᱛᱟᱣᱟ, ᱚᱱᱟ ᱤᱫᱤ ᱠᱟᱛᱮ ᱟᱵᱚ ᱠᱚᱢᱤᱴᱤ ᱱᱟᱦᱟᱜ ᱵᱚᱱ ᱪᱤᱱᱛᱟᱹ ᱫᱷᱟᱨᱟᱭ ᱛᱮ, ᱢᱮᱱ ᱞᱮᱠᱷᱟᱱ ᱫᱚ ᱱᱩᱠᱩ ᱜᱤᱫᱽᱨᱟᱹ ᱡᱩᱫᱤ ᱪᱮᱫ ᱦᱚᱸ ᱚᱱᱠᱟ ᱵᱟᱠᱚ ᱦᱟᱛᱟᱣᱟ, ᱢᱮᱱᱠᱷᱟᱱ ᱫᱚ ᱟᱜᱟᱢ ᱫᱤᱱ ᱨᱮ ᱨᱳᱰ ᱨᱟᱥᱛᱟ ᱡᱟᱢ ᱞᱟᱹᱜᱤᱫ ᱛᱮ ᱡᱚᱛᱚ ᱚᱱᱟ ᱠᱚᱢᱤᱴᱤ ᱯᱟᱦᱴᱟ ᱠᱷᱚᱱ᱾ ପିଲାମାନେ ଧାରଣାରେ ବସିଛନ୍ତି, କ'ଣ କହିବେ? ଦେଖନ୍ତୁ, ମୁଁ ଆପଣମାନଙ୍କ ପାଖରୁ ଖବର ପାଇଲି ଯେ ଏମିତି ଏମିତି କୁଲଣା ଥାନାରେ ଗୋଟେ କେସ୍ ହେଇଛି, ଗୋଟେ ଆଟ୍ରୋସିଟି ହେଡ଼୍ରେ ଗୋଟେ କେସ୍ କରାହେଇଛି ଏବଂ ତ୍ୱରିତ ପଦକ୍ଷେପ ପୋଲିସ ତରଫରୁ ନିଆଯାଇଛି ଏବଂ ଦୁଇ ଜଣ ଆସାମୀ ବର୍ତ୍ତମାନ ସୁଦ୍ଧା ଗିରଫ ହୋଇଛନ୍ତି। କେସ୍ଟି ଆମର ଏସ୍ଡିପିଓ ସାର୍ ତାକୁ ତଦାରଖ କରୁଛନ୍ତି, ମାନ୍ୟବର ଏସ୍ପି ସାର୍ଙ୍କ ନିର୍ଦ୍ଦେଶ କ୍ରମେ, ଏବଂ କେସ୍ରେ ଯାହା ବି ଦିଗ ଅଛି ସବୁ ତର୍ଜମା କରାଯିବ ଏବଂ ଦୋଷୀଙ୍କୁ ଉଚିତ ପ୍ରକାର ପଦକ୍ଷେପ ନିଆଯିବ ପୋଲିସ ତରଫରୁ। ସାର୍, କେତେ ଜଣଙ୍କୁ ଧରା ହେଇଛି ସାର୍? ବର୍ତ୍ତମାନ ସୁଦ୍ଧା ଦୁଇ ଜଣ ଆରେଷ୍ଟ ହେଇଛନ୍ତି, ସେମାନଙ୍କୁ କୋର୍ଟ ଚାଲାଣ କରାଯିବ। ଆଟ୍ରୋସିଟି ହେଡ଼୍ରେ କୁଲଣା ଥାନାରେ ଗୋଟେ କେସ୍ ଅଛି, ଏସ୍ଡିପିଓ ସାର୍ ତାକୁ ତଦାରଖ କରୁଛନ୍ତି ଏବଂ ମାନ୍ୟବର ଏସ୍ପି ସାର୍ ମଧ୍ୟ ଏ ଜିନିଷକୁ ଜାଣିଛନ୍ତି ଏବଂ ସେ ତାଙ୍କ ନିର୍ଦ୍ଦେଶରେ କାମ